ᱢᱤᱫᱴᱟᱝ ᱵᱤᱨ ᱨᱮ ᱠᱩᱞᱟᱹᱭ ᱟᱨ ᱦᱚᱨᱚ ᱠᱤᱱ ᱛᱟᱦᱮᱸ ᱞᱮᱱᱟ᱾ ᱟᱹᱠᱤᱱ ᱵᱟᱨ ᱦᱚᱲ ᱵᱷᱤᱛᱤᱨ ᱨᱮ ᱟᱹᱰᱤ ᱜᱟᱛᱮ ᱠᱤᱱ ᱛᱟᱦᱮᱸ ᱞᱮᱱᱟ᱾ ᱮᱱᱠᱷᱟᱱ ᱛᱟᱯᱟᱢ ᱫᱚ ᱠᱤᱱ ᱛᱟᱯᱟᱢ ᱜᱮᱭᱟ ᱛᱟᱞᱟ ᱠᱚᱨᱮ᱾ ᱠᱩᱞᱟᱹᱭ ᱫᱚ ᱟᱹᱰᱤ ᱡᱳᱨ ᱜᱮ ᱫᱟᱹᱲ ᱫᱟᱲᱮᱭᱟᱜ ᱛᱟᱦᱮᱸᱫ ᱟᱨ ᱱᱚᱛᱮ ᱦᱚᱨᱚ ᱫᱚ ᱟᱥᱛᱮ ᱟᱥᱛᱮ ᱛᱮ ᱪᱟᱞᱟᱜ ᱛᱟᱦᱮᱸᱫ᱾ ᱠᱩᱞᱟᱹᱭ ᱫᱚ ᱦᱚᱨᱚᱣᱟᱜ ᱛᱟᱲᱟᱢ ᱧᱮᱞᱛᱮ ᱫᱚᱢᱮ ᱞᱟᱸᱫᱟ ᱟᱫᱮᱭᱟᱭ ᱟᱨᱮ ᱞᱟᱹᱭᱟᱭ ᱠᱟᱱᱟᱭ, "ᱟᱢᱟᱜ ᱛᱟᱲᱟᱢ ᱧᱮᱞᱛᱮ ᱤᱧ ᱢᱟ ᱞᱟᱸᱫᱟ ᱞᱟᱸᱫᱟ ᱛᱮ ᱞᱟᱡ ᱠᱚ ᱦᱟᱹᱥᱩ ᱠᱤᱫᱤᱧᱟ᱾" ᱟᱫᱚ ᱦᱚᱨᱚᱭ ᱢᱮᱱ ᱜᱚᱫ ᱠᱮᱫᱟ, "ᱩᱱᱟᱹᱜ ᱞᱟᱸᱫᱟ ᱨᱮᱱᱟᱜ ᱪᱮᱫ?" ᱟᱫᱚ ᱦᱚᱨᱚᱭ ᱮᱫᱽᱨᱮᱱ ᱛᱮ ᱢᱮᱱ ᱜᱚᱫ ᱠᱮᱫᱟ, "ᱪᱚᱞᱚ ᱥᱮ ᱛᱚᱵᱮ ᱞᱟᱝ ᱫᱟᱹᱲᱟ, ᱚᱠᱚᱭ ᱞᱟᱝ ᱡᱤᱛᱠᱟᱹᱨᱚᱜᱼᱟ?" ᱟᱫᱚ ᱠᱩᱞᱟᱹᱭᱮ ᱞᱟᱸᱫᱟ ᱜᱚᱫ ᱠᱮᱫᱟᱭ, ᱢᱮᱱ ᱜᱚᱫ ᱠᱮᱫᱟᱭ, "ᱤᱧᱤᱧ ᱫᱟᱹᱲᱟ ᱟᱢ ᱥᱟᱞᱟᱜ?" ᱚᱱᱟ ᱞᱟᱹᱭ ᱠᱟᱛᱮᱫ ᱟᱨᱦᱚᱸᱭ ᱞᱟᱸᱫᱟ ᱜᱚᱫ ᱠᱮᱫᱟ᱾ ᱟᱫᱚ ᱠᱩᱞᱟᱹᱭᱮ ᱢᱮᱱ ᱜᱚᱫ ᱠᱮᱫᱟᱭ, "ᱞᱟᱹᱭᱫᱟᱢ ᱡᱚᱠᱷᱚᱱ ᱨᱮᱵᱮᱱ ᱢᱮᱱᱟᱜ ᱠᱟᱹᱧᱟ ᱟᱢᱟᱜ ᱠᱟᱛᱷᱟ ᱨᱮ᱾" ᱦᱚᱨᱚᱭ ᱢᱮᱱ ᱜᱚᱫ ᱠᱮᱫᱟ, "ᱫᱮᱞᱟ ᱛᱚᱵᱮ ᱞᱟᱝ, ᱦᱟᱱᱟ ᱱᱟᱹᱭ ᱫᱷᱟᱨᱮ ᱨᱮ ᱢᱤᱫᱴᱟᱝ ᱥᱮᱬᱟ ᱫᱟᱨᱮ ᱢᱮᱱᱟᱜ ᱠᱟᱜᱼᱟ, ᱚᱸᱰᱮ ᱚᱠᱚᱭ ᱢᱟᱲᱟᱝ ᱞᱟᱝ ᱫᱟᱹᱲ ᱥᱮᱴᱮᱨᱚᱜᱼᱟ, ᱩᱱᱤ ᱜᱮᱭ ᱡᱤᱛᱠᱟᱹᱨᱚᱜᱼᱟ᱾" ᱚᱱᱟ ᱢᱮᱱ ᱠᱟᱛᱮᱫ ᱫᱟᱹᱲ ᱠᱤᱱ ᱟᱨᱟᱢᱵᱚ ᱠᱮᱫᱟ᱾ ᱠᱩᱞᱟᱹᱭ ᱫᱚ ᱢᱤᱫ ᱫᱟᱹᱲ ᱛᱮ ᱟᱹᱰᱤ ᱥᱟᱺᱜᱤᱧᱮ ᱥᱮᱱ ᱮᱱᱟᱭ᱾ ᱛᱤᱸᱜᱩ ᱠᱟᱛᱮᱫ ᱛᱟᱭᱚᱢ ᱥᱮᱱ ᱠᱚᱭᱚᱜ ᱠᱮᱫᱟᱭ᱾ ᱦᱚᱨᱚ ᱧᱮᱞ ᱜᱮ ᱵᱟᱭ ᱧᱮᱞ ᱧᱟᱢ ᱞᱮᱫᱮᱭᱟ᱾ ᱩᱱᱤᱭᱟᱜ ᱫᱮᱠᱷᱟ ᱜᱮ ᱵᱟᱭ ᱧᱟᱢ ᱞᱮᱫᱟ᱾ ᱟᱫᱚ ᱠᱩᱞᱟᱹᱭᱮ ᱢᱮᱱ ᱜᱚᱫ ᱠᱮᱫᱟ, "ᱦᱟᱯᱳᱭ ᱛᱟᱦᱞᱮ, ᱱᱚᱣᱟ ᱫᱟᱨᱮ ᱵᱩᱴᱟᱹ ᱨᱤᱧ ᱡᱟᱹᱯᱤᱫ ᱡᱤᱨᱟᱹᱣᱟᱱ ᱜᱮ᱾ ᱦᱚᱨᱚ ᱢᱟᱛᱚ ᱟᱹᱰᱤ ᱥᱟᱺᱜᱤᱧ ᱨᱮ ᱢᱮᱱᱟᱜ ᱠᱟᱫᱮᱭᱟ᱾ ᱱᱚᱰᱮ ᱥᱮᱴᱮᱨᱚᱜ ᱛᱮ ᱤᱧ ᱡᱟᱹᱯᱤᱫ ᱠᱷᱚᱱᱤᱧ ᱵᱮᱨᱮᱫ ᱜᱚᱫᱚᱜᱼᱟ᱾" ᱚᱱᱟ ᱢᱮᱱ ᱠᱟᱛᱮᱫ ᱠᱩᱞᱟᱹᱭ ᱫᱚᱭ ᱡᱟᱹᱯᱤᱫ ᱟᱱᱟ᱾ ᱤᱱᱟᱹ ᱥᱚᱢᱚᱭ ᱩᱱᱤ ᱦᱚᱨᱚ ᱫᱚ ᱠᱩᱞᱟᱹᱭᱟᱜ ᱥᱟᱢᱟᱝ ᱛᱮ ᱵᱟᱹᱭ ᱵᱟᱹᱭ ᱛᱮᱭ ᱯᱟᱨᱚᱢ ᱥᱮᱱ ᱮᱱᱟᱭ᱾ ᱟᱫᱚ ᱩᱱᱤ ᱠᱩᱞᱟᱹᱭᱟᱜ ᱡᱟᱹᱯᱤᱫ ᱚᱠᱛᱚ ᱨᱮᱜᱮ ᱦᱚᱨᱚ ᱫᱚᱭ ᱯᱟᱨᱚᱢ ᱪᱟᱞᱟᱣ ᱟᱠᱟᱱᱟ᱾ ᱢᱤᱫ ᱜᱷᱟᱹᱲᱤᱡ ᱯᱚᱨᱮ ᱠᱩᱞᱟᱹᱭ ᱡᱟᱹᱯᱤᱫ ᱛᱟᱭ ᱵᱷᱟᱸᱜᱚᱲ ᱮᱱᱟ᱾ ᱵᱮᱨᱮᱫ ᱠᱟᱛᱮ ᱦᱚᱨ ᱥᱮᱱᱮ ᱧᱮᱞ ᱠᱟᱛᱮ ᱢᱮᱱ ᱜᱚᱫ ᱠᱮᱫᱟᱭ, "ᱩᱱᱤ ᱦᱚᱨᱚ ᱫᱚ ᱱᱤᱛ ᱦᱚᱸ ᱟᱹᱣᱨᱤ ᱥᱮᱴᱮᱨᱚᱜᱼᱟᱭ᱾" ᱟᱫᱚ ᱩᱱᱤ ᱦᱚᱨᱚ ᱫᱚ ᱟᱥᱛᱮ ᱟᱥᱛᱮ ᱛᱮ ᱦᱚᱨ ᱦᱚᱨ ᱛᱮ ᱵᱟᱹᱭ ᱵᱟᱹᱭ ᱛᱮᱭ ᱛᱟᱲᱟᱢ ᱤᱫᱤ ᱠᱮᱫᱟᱭ᱾ ᱟᱫᱚ ᱩᱱᱤ ᱠᱩᱞᱟᱹᱭ ᱫᱚ ᱚᱱᱟ ᱢᱮᱱ ᱠᱟᱛᱮᱫ ᱞᱟᱦᱟ ᱥᱮᱱᱮ ᱫᱟᱹᱲ ᱤᱫᱤ ᱜᱚᱫ ᱠᱮᱫᱟ᱾ ᱢᱩᱪᱟᱹᱫ ᱨᱮ ᱩᱱᱤ ᱦᱚᱨᱚ ᱫᱚ ᱚᱱᱟ ᱫᱟᱨᱮ ᱵᱩᱴᱟᱹᱭ ᱥᱮᱴᱮᱨᱮᱱᱟᱭ᱾ ᱩᱱᱤ ᱠᱩᱞᱟᱹᱭ ᱦᱚᱸ ᱦᱚᱨ ᱦᱚᱨ ᱛᱮᱜᱮ ᱞᱟᱦᱟ ᱥᱮᱱᱮ ᱫᱟᱹᱲ ᱤᱫᱤ ᱠᱮᱫᱟᱭ᱾ ᱢᱩᱪᱟᱹᱫ ᱨᱮ ᱩᱱᱤ ᱠᱩᱞᱟᱹᱭ ᱦᱚᱸ ᱚᱱᱟ ᱫᱟᱨᱮ ᱵᱩᱴᱟᱹᱭ ᱥᱮᱴᱮᱨᱮᱱᱟᱭ᱾ ᱚᱸᱰᱮ ᱥᱮᱴᱮᱨ ᱠᱟᱛᱮ ᱧᱮᱞ ᱠᱮᱫᱮᱭᱟᱭ, ᱩᱱᱤ ᱦᱚᱨᱚ ᱫᱚ ᱟᱡ ᱠᱷᱚᱱ ᱟᱹᱰᱤ ᱞᱟᱦᱟ ᱨᱮᱭ ᱥᱮᱴᱮᱨ ᱟᱠᱟᱱᱟᱭ᱾